ᱠᱟᱬᱟ ᱨᱟᱯᱟᱜ ᱫᱚ ᱥᱟᱭᱠᱮᱞᱮᱢ ᱪᱟᱹᱞᱩ ᱥᱟᱸᱫᱟᱨᱮᱜᱼᱟ᱾ ᱳᱭ, ᱮᱭᱟ, ᱵᱟᱢ ᱧᱮᱧᱮᱞ ᱠᱟᱱᱟ? ᱟᱢᱤᱧ ᱢᱮᱛᱟᱢ ᱠᱟᱱᱟ, ᱪᱮ ᱡᱤᱵᱚᱱ ᱨᱮᱫᱚ ᱠᱩᱲᱤ ᱵᱟᱢ ᱧᱮᱞ ᱟᱠᱟᱫ ᱠᱚᱣᱟ? ᱟᱪᱪᱷᱟ, ᱟᱢ ᱯᱨᱚᱫᱷᱟᱱ ᱢᱚᱱᱛᱨᱤᱢ ᱵᱮᱱᱟᱣ ᱞᱮᱱᱠᱷᱟᱱ ᱪᱮᱫ ᱮᱢ ᱪᱤᱠᱟᱹ ᱠᱮᱭᱟ? ᱤᱧ ᱫᱚ ᱢᱤᱫᱴᱮᱡ ᱠᱟᱢ ᱜᱤᱧ ᱠᱟᱹᱢᱤ ᱠᱮᱭᱟ, ᱡᱟᱦᱟᱸ ᱡᱟᱦᱟᱱᱟᱜ ᱤᱪᱪᱷᱟ ᱛᱟᱦᱮᱸ ᱠᱚᱜ ᱛᱟᱠᱚᱣᱟ, ᱚᱱᱟᱧ ᱯᱩᱨᱟᱹᱣ ᱠᱮᱛᱟ ᱠᱮᱠᱚᱣᱟ᱾ ᱮᱸᱰᱮᱠᱷᱟᱡ ᱤᱧ ᱫᱚ ᱟᱢ ᱜᱮ ᱵᱷᱳᱴ ᱫᱩᱧ ᱮᱢᱟᱢ ᱠᱮᱭᱟ᱾ ᱥᱟᱹᱨᱤ ᱜᱮ? ᱦᱮᱸ, ᱟᱹᱰᱤ ᱫᱤᱱ ᱠᱷᱚᱡ ᱤᱧ ᱢᱤᱫᱴᱮᱡ ᱤᱪᱪᱷᱟᱹ ᱜᱮ ᱦᱮᱱᱟᱜ ᱛᱤᱧᱟ, GF ᱵᱟᱹᱧ ᱧᱟᱢᱮᱫ ᱠᱚᱣᱟ, ᱚᱱᱟ ᱠᱟᱢ ᱛᱚᱢ ᱠᱟᱹᱢᱤ ᱠᱮᱛᱟ᱾ ᱟᱢᱤᱡ ᱫᱩᱞᱟᱹᱲᱤᱭᱟᱹᱭ ᱵᱟᱹᱜᱤᱭᱟᱫ ᱢᱮᱭᱟ ᱭᱟ᱾ ᱚᱠᱟᱛᱮᱢ ᱪᱟᱞᱟᱜ ᱠᱟᱱᱟ ᱭᱟ? ᱮ ᱨᱤᱱᱴᱟ, ᱚᱠᱟᱛᱮᱢ ᱪᱟᱞᱟᱜ ᱠᱟᱱᱟ ᱭᱟ? ᱟᱹᱰᱤ ᱥᱩᱠᱨᱤ ᱡᱤᱞ ᱠᱚ ᱦᱟᱹᱴᱤᱧᱟ ᱭᱟ, ᱥᱩᱠᱨᱤ ᱡᱤᱞ᱾ ᱟᱨᱮ, ᱤᱧ ᱞᱟᱹᱜᱤᱫ ᱫᱟᱹᱞ ᱟᱨ ᱪᱟᱹᱴᱱᱤ ᱯᱮ ᱥᱟᱨᱮᱡ ᱠᱟᱜ ᱭᱟ᱾ ᱵᱟᱥ, ᱵᱚᱦᱩᱛ ᱦᱩᱭᱱᱟ᱾ ᱱᱤᱛᱚᱜ ᱞᱟᱭᱤᱠ ᱵᱷᱤᱰᱤᱭᱳ ᱨᱮ ᱯᱷᱮᱢᱟᱥ ᱠᱟᱛᱮ ᱤᱧ ᱦᱚᱸᱧ ᱩᱫᱩᱜ ᱢᱟ᱾ ᱫᱮᱱ ᱥᱮ ᱠᱟᱸᱪ ᱵᱳᱛᱚᱞ᱾ ᱱᱚᱜᱼᱚᱭ᱾ ᱥᱴᱟᱨᱴ ᱢᱮᱭᱟ᱾ ᱫᱟᱫᱟ, ᱫᱟᱫᱟ, ᱪᱤᱠᱟᱹᱭᱱᱟᱢ? ᱢᱤᱫᱴᱮᱱ ᱯᱩᱠᱷᱨᱤ ᱨᱮ ᱟᱹᱰᱤ ᱟᱸᱴ ᱦᱟᱹᱠᱩ ᱡᱚᱵᱮ ᱠᱟᱛᱮ ᱜᱚᱜᱚᱡ ᱜᱮ ᱥᱟᱱᱟᱭᱮᱫᱤᱧᱟ᱾ ᱢᱤᱫᱴᱮᱱ ᱯᱩᱠᱷᱨᱤ ᱨᱮ ᱟᱹᱰᱤ ᱟᱸᱴ ᱦᱟᱹᱠᱩ ᱡᱚᱵᱮ ᱠᱟᱛᱮ ᱜᱚᱜᱚᱡ ᱜᱮ ᱥᱟᱱᱟᱭᱮᱫᱤᱧᱟ᱾ ᱟᱫᱚ ᱪᱮᱫ ᱪᱤᱠᱟᱹᱭᱱᱟ? ᱚᱱᱟ ᱯᱩᱠᱷᱨᱤ ᱨᱮ ᱫᱟᱜ ᱜᱮ ᱵᱟᱝ ᱛᱟᱦᱮᱸ ᱠᱟᱱᱟ᱾ ᱳ, ᱥᱟᱹᱨᱤ ᱜᱮᱛᱚ, ᱡᱚᱵᱮ ᱠᱟᱛᱮ ᱮᱱᱠᱷᱟᱱ ᱪᱤᱠᱟᱹᱛᱮᱢ ᱜᱚᱡ ᱠᱚᱣᱟ? ᱦᱮᱸ᱾ ᱠᱷᱩᱱᱴᱤ ᱪᱮᱛᱟᱱ ᱪᱮᱫᱟᱜ ᱮᱢ ᱫᱮᱡᱚᱜ ᱠᱟᱱᱟ? ᱠᱚᱨᱮᱱᱴ ᱵᱤᱞ ᱯᱮ ᱮᱢ ᱠᱮᱜᱼᱟ? ᱟᱫᱚ? ᱠᱚᱨᱮᱱᱴ ᱛᱟᱨᱤᱧ ᱚᱪᱚᱜ ᱠᱟᱜ ᱠᱟᱱᱟ, ᱵᱤᱞ ᱵᱟᱯᱮ ᱮᱢᱟ ᱟᱨ ᱛᱟᱭᱚᱢ ᱛᱮᱯᱮ ᱨᱚᱲᱟ᱾ ᱟᱪᱪᱷᱟ, ᱠᱷᱩᱱᱴᱤ ᱟᱢᱟᱜ ᱠᱟᱱᱟ ᱵᱮᱴᱟ, ᱱᱚᱣᱟ ᱡᱟᱭᱜᱟ ᱤᱧᱟᱜ ᱠᱟᱱᱟ᱾ ᱟᱬᱜᱚᱱ ᱢᱮ, ᱟᱢ ᱵᱟᱵᱟ ᱵᱟᱯᱞᱟᱧ ᱧᱮᱞ ᱦᱚᱪᱚ ᱢᱮᱭᱟ᱾ ᱟᱬᱜᱚᱱ ᱢᱮ᱾ ᱵᱟᱹᱧ ᱟᱬᱜᱚᱱᱟ, ᱟᱞᱚᱢ ᱫᱟᱞᱤᱧᱟ, ᱵᱟᱹᱧ ᱟᱬᱜᱚᱱᱟ, ᱟᱞᱚᱢ ᱫᱟᱞᱤᱧᱟ᱾ ᱤᱧ ᱦᱚᱸ ᱨᱮᱱᱩ ᱢᱚᱱᱰᱚᱞ ᱞᱮᱠᱟᱧ ᱯᱷᱮᱢᱟᱥᱚᱜᱼᱟ᱾ ᱯᱷᱮᱥᱵᱩᱠ ᱨᱮ ᱥᱮᱨᱮᱧ ᱠᱟᱛᱮᱧ ᱯᱷᱮᱢᱟᱥᱚᱜᱼᱟ᱾ ᱦᱟᱯᱮ ᱥᱮ ᱥᱮᱨᱮᱧ ᱟᱸᱡᱚᱢ ᱠᱟᱛᱮᱧ ᱧᱮᱞ ᱞᱮᱜᱮ᱾ ᱟᱨᱮ ᱵᱚᱭᱦᱟ, ᱪᱮᱫ ᱮᱢ ᱪᱤᱠᱟᱹᱭᱮᱫᱟ? ᱟᱨᱮ ᱵᱚᱭᱦᱟ, ᱯᱟᱭᱨᱟᱜ ᱤᱧ ᱴᱷᱟᱹᱭᱠᱟᱹᱭᱮᱫᱟ᱾ ᱟᱵᱮ, ᱫᱟᱜ ᱜᱮᱛᱚ ᱵᱟᱹᱱᱩᱜᱼᱟ᱾ ᱟᱨᱮ ᱵᱚᱭᱦᱟ, ᱢᱮᱛᱟᱜ ᱢᱤᱭᱟᱹᱧ ᱛᱚ, ᱯᱟᱭᱨᱟᱜ ᱤᱧ ᱥᱮᱬᱟᱭᱮᱫᱟ, ᱫᱟᱜ ᱛᱟᱦᱮᱸ ᱞᱮᱱᱠᱷᱟᱱ ᱵᱟᱹᱧ ᱰᱩᱵᱩᱡᱚᱜᱼᱟ ᱛᱚ? ᱮ ᱵᱷᱳᱞᱟ, ᱥᱠᱩᱞᱮᱢ ᱪᱟᱜ ᱠᱟᱱᱟ ᱥᱮ ᱪᱮᱫ ᱭᱟ? ᱵᱟᱝ ᱭᱟ, ᱟᱢ ᱵᱟᱵᱟᱣᱟᱜ ᱵᱟᱯᱞᱟ ᱨᱤᱧ ᱪᱟᱞᱟᱜ ᱠᱟᱱᱟ᱾ ᱢᱟᱨᱟᱝ ᱦᱚᱲ ᱥᱟᱶᱛᱮ ᱚᱱᱠᱟᱱᱟᱜ ᱠᱟᱛᱷᱟ ᱠᱚ ᱞᱟᱹᱭᱟ? ᱥᱠᱩᱞ ᱵᱮᱜᱽ ᱵᱟᱢ ᱧᱮᱞ ᱫᱟ, ᱰᱨᱮᱥ ᱵᱟᱢ ᱧᱮᱞ ᱫᱟ, ᱚᱠᱟᱛᱮᱢ ᱪᱟᱞᱟᱜ ᱠᱟᱱᱟ? ᱵᱳᱛᱚᱞ ᱯᱟᱹᱨᱣᱟᱹ ᱞᱮᱠᱟᱱ ᱫᱩᱞᱟᱹᱲ ᱨᱟᱥᱟ, ᱪᱤᱯᱤᱧ ᱪᱟᱠᱷᱟ ᱛᱤᱧ᱾ ᱥᱤᱵᱤᱞ ᱥᱚᱲᱚᱢ ᱟᱢᱟᱜ ᱫᱩᱞᱟᱹᱲ ᱨᱟᱥᱟ᱾ ᱱᱚᱣᱟ ᱥᱟᱭᱨᱤ ᱫᱚ ᱠᱚᱲᱟ ᱜᱤᱫᱽᱨᱟᱹ ᱞᱟᱹᱜᱤᱫ᱾ ᱠᱚᱲᱟ ᱜᱤᱫᱽᱨᱟᱹ ᱦᱟᱺᱰᱤ ᱯᱟᱹᱣᱨᱟᱹ ᱠᱚ ᱧᱩᱭᱟ ᱥᱩᱫᱷᱩ ᱵᱟᱨᱭᱟ ᱠᱟᱨᱚᱱ ᱛᱮ᱾ ᱠᱚᱲᱟ ᱜᱤᱫᱽᱨᱟᱹ ᱦᱟᱺᱰᱤ ᱯᱟᱹᱣᱨᱟᱹ ᱠᱚ ᱧᱩᱭᱟ ᱥᱩᱫᱷᱩ ᱵᱟᱨᱭᱟ ᱠᱟᱨᱚᱱ ᱛᱮ᱾ ᱯᱳᱭᱞᱳ ᱫᱚ ᱦᱩᱭᱩᱜ ᱠᱟᱱᱟ, ᱡᱟᱦᱟᱸ ᱛᱤᱥ ᱢᱚᱱᱮ ᱨᱮ ᱟᱹᱰᱤ ᱠᱚᱥᱴᱚ ᱠᱚ ᱟᱹᱭᱠᱟᱹᱣᱟ, ᱚᱱᱟ ᱠᱚᱥᱴᱚ ᱦᱤᱲᱤᱧ ᱞᱟᱹᱜᱤᱫ᱾ ᱫᱚᱥᱟᱨ ᱫᱚ ᱦᱩᱭᱩᱜ ᱠᱟᱱᱟ, ᱚᱱᱟ ᱴᱮᱱᱥᱚᱱ ᱠᱷᱚᱱ ᱠᱟᱹᱴᱤᱡ ᱪᱩᱞᱩᱝ ᱥᱩᱠ ᱧᱟᱢ ᱞᱟᱹᱜᱤᱫ᱾ ᱟᱨ ᱱᱚᱣᱟ ᱠᱚ ᱡᱚᱛᱚ ᱦᱩᱭᱩᱜᱼᱟ ᱢᱤᱫᱴᱤᱡ ᱠᱩᱲᱤ ᱜᱤᱫᱽᱨᱟᱹ ᱠᱷᱟᱹᱛᱤᱨ᱾ ᱤᱱᱟᱹ ᱛᱟᱭᱚᱢ ᱟᱵᱚ ᱥᱟᱶᱛᱟ ᱥᱚᱢᱟᱡᱽ ᱨᱤᱱ ᱦᱚᱲ ᱠᱚ ᱢᱮᱱᱟ, ᱩᱱᱤ ᱠᱚᱲᱟ ᱜᱤᱫᱽᱨᱟᱹ ᱫᱚ ᱟᱹᱰᱤ ᱛᱮᱫ ᱜᱮ ᱠᱷᱟᱨᱟᱯᱟᱭ᱾ ᱞᱟᱹᱭ ᱢᱮ, ᱪᱮᱫ ᱛᱟᱢ ᱧᱩᱛᱩᱢ? ᱵᱩᱰᱜᱮ ᱦᱟᱸᱥᱫᱟ᱾ ᱟᱨ ᱛᱤᱱᱟᱹᱜ ᱯᱤᱲᱦᱤ ᱨᱮᱱ ᱦᱚᱲ ᱠᱟᱱᱟᱢ? ᱯᱩᱱ ᱯᱤᱲᱦᱤ᱾ ᱯᱩᱱ ᱯᱤᱲᱦᱤ ᱨᱮᱱ ᱦᱚᱲ? ᱦᱮᱸ᱾ ᱚᱱᱠᱟ ᱜᱮᱪᱚ ᱢᱤᱛᱟᱹᱧ ᱠᱟᱱᱟ᱾ ᱦᱮᱸ᱾ ᱟᱨ ᱦᱚᱲ ᱪᱚ ᱯᱩᱱ ᱯᱤᱲᱦᱤ᱾ ᱦᱮᱸ᱾ उठाइए दोनों हाथ और क्या बोलेंगे?